ᱜᱩᱰ ᱢᱚᱨᱱᱤᱝ ᱜᱟᱛᱮ ᱠᱚ, ᱡᱚᱦᱟᱨ ᱜᱮ᱾ ᱚᱨ ᱟᱥᱟᱭ ᱫᱟᱹᱧ ᱟᱯᱮ ᱦᱚᱸ ᱴᱷᱤᱠ ᱵᱟᱲᱟ ᱜᱮ ᱢᱮᱱᱟᱜ ᱯᱮᱭᱟ, ᱤᱧ ᱦᱚᱸ ᱴᱷᱤᱠ ᱵᱟᱲᱟ ᱜᱮ᱾ ᱚᱨ ᱛᱮᱦᱮᱧ ᱫᱚ ᱢᱚᱛᱞᱚᱵ ᱠᱤ ᱴᱟᱴᱟ ᱫᱤᱥᱚᱢ ᱪᱟᱞᱟᱣ ᱦᱩᱭᱩᱜ ᱠᱟᱱᱟ ᱵᱟᱭ ᱵᱟᱥ᱾ ᱟᱨ ᱛᱮᱦᱮᱧ ᱫᱚ ᱴᱨᱮᱱ ᱫᱚ ᱠᱮᱱᱥᱮᱞ ᱜᱮᱭᱟ, ᱢᱚᱛᱞᱚᱵ ᱠᱤ ᱠᱩᱪ ᱥᱯᱮᱥᱟᱞ ᱢᱮᱱᱟᱜᱼᱟ᱾ ᱟᱫᱚ ᱚᱱᱟ ᱫᱚ ᱥᱯᱮᱥᱟᱞ ᱫᱚ ᱨᱤᱵᱷᱤᱞ ᱫᱚ ᱵᱟᱝ ᱦᱩᱭᱩᱜᱼᱟ᱾ ᱟᱫᱚ ᱚᱱᱟᱛᱮᱧ ᱟᱥᱟᱭ ᱫᱟᱹᱧ ᱢᱮᱱᱫᱟ ᱠᱤ ᱵᱷᱤᱰᱤᱭᱳ ᱞᱟᱥᱴ ᱛᱚᱠ ᱵᱚᱱ ᱧᱮᱞᱟ᱾ ᱚᱨ ᱯᱷᱤᱨ ᱱᱮᱠᱥᱴ ᱫᱤᱱ ᱟᱯᱞᱳᱰ ᱦᱩᱭᱩᱜᱼᱟ, ᱛᱚ ᱚᱱᱟ ᱵᱟᱨᱮᱛᱮ ᱡᱟᱱᱠᱟᱨᱤ ᱦᱩᱭᱩᱜᱼᱟ᱾ ᱟᱨ ᱵᱷᱤᱰᱤᱭᱳ ᱨᱮ ᱞᱟᱥᱴ ᱛᱚᱠ ᱵᱚᱱ ᱛᱟᱦᱮᱱᱟ᱾ ᱟᱨ ᱵᱚᱱ ᱧᱮᱞ ᱵᱟᱲᱟᱭᱮᱫ ᱜᱮᱭᱟ, ᱱᱚᱣᱟ ᱵᱮᱜᱽ ᱠᱚ ᱯᱮᱠᱤᱝ ᱵᱟᱲᱟ ᱦᱩᱭ ᱵᱟᱲᱟᱭᱮᱱᱟ᱾ ᱚᱨ ᱛᱮᱦᱮᱧ ᱫᱚ ᱵᱟᱥ ᱛᱮᱜᱮ ᱪᱟᱞᱟᱣ ᱦᱩᱭᱩᱜᱼᱟ, ᱫᱷᱟᱱᱵᱟᱫᱽ ᱠᱷᱚᱱ ᱵᱳᱠᱟᱨᱳ, ᱵᱳᱠᱟᱨᱳ ᱠᱷᱚᱱ ᱢᱚᱛᱞᱚᱵ ᱠᱤ ᱰᱟᱭᱨᱮᱠᱴ ᱵᱟᱥ ᱱᱤᱛᱚᱜ ᱫᱚ ᱢᱚᱛᱞᱚᱵ ᱠᱤ ᱮᱠ ᱴᱷᱚ ᱛᱟᱦᱮᱸ, ᱚᱱᱟ ᱦᱚᱸ ᱵᱟᱨᱭᱟ ᱛᱟᱦᱮᱸ, ᱚᱱᱟ ᱫᱚ ᱪᱷᱩᱴᱟᱹᱣ ᱮᱱᱟ᱾ ᱟᱫᱚ ᱱᱤᱛᱚᱜ ᱫᱚ ᱢᱚᱛᱞᱚᱵ ᱠᱤ ᱱᱚᱰᱮ ᱠᱷᱚᱱ ᱪᱟᱞᱟᱣ ᱦᱩᱭᱩᱜᱼᱟ ᱵᱳᱠᱟᱨᱳ, ᱯᱷᱤᱨ ᱵᱳᱠᱟᱨᱳ ᱠᱷᱚᱱ ᱪᱟᱞᱟᱣ ᱦᱩᱭᱩᱜᱼᱟ ᱴᱟᱴᱟ ᱞᱟᱹᱜᱤᱫ᱾ ᱢᱚᱛᱞᱚᱵ ᱠᱤ ᱴᱨᱮᱱ ᱦᱚᱸ ᱛᱟᱦᱮᱸ ᱜᱮᱭᱟ ᱚᱨ ᱯᱷᱤᱨ ᱢᱚᱛᱞᱚᱵ ᱠᱤ ᱵᱟᱥ ᱦᱚᱸ ᱛᱟᱦᱮᱸ ᱜᱮᱭᱟ, ᱵᱟᱴ ᱟᱵᱷᱤ ᱫᱚ ᱵᱟᱥ ᱨᱮᱭᱟᱜ ᱴᱟᱭᱢᱤᱝ ᱫᱚ ᱳᱵᱷᱟᱨ ᱮᱱᱛᱮ ᱢᱚᱛᱞᱚᱵ ᱠᱤ ᱚᱱᱟᱛᱮ ᱢᱚᱛᱞᱚᱵ ᱠᱤ ᱵᱟᱥ ᱮᱠᱥᱪᱮᱧᱡᱽ ᱠᱟᱛᱮ ᱪᱟᱞᱟᱣ ᱦᱩᱭᱩᱜᱼᱟ᱾ ᱦᱮᱸ ᱢᱟ, ᱫᱮᱞᱟ ᱵᱚᱱ ᱟᱜᱮ ᱛᱮ᱾ ᱵᱟᱥ ᱠᱚᱧ ᱧᱟᱢ ᱵᱟᱲᱟ ᱠᱮᱫᱟ ᱟᱫᱷᱟ ᱨᱟᱥᱛᱟ ᱨᱮᱜᱮ᱾ ᱡᱟᱥᱴ ᱨᱩᱢ ᱠᱷᱚᱱᱤᱧ ᱩᱰᱩᱠ ᱮᱱᱟ, ᱢᱮᱱ ᱨᱳᱰ ᱨᱮᱜᱮ ᱵᱟᱥ ᱪᱟᱞᱟᱜ ᱠᱟᱱ ᱛᱟᱦᱮᱸᱫ᱾ ᱟᱫᱚ ᱩᱱ ᱜᱷᱟᱹᱲᱤᱡ ᱜᱮᱧ ᱧᱟᱢ ᱜᱚᱫ ᱠᱮᱫᱟ ᱟᱨᱤᱧ ᱫᱮᱡ ᱮᱱᱟ᱾ ᱟᱨ ᱵᱚᱱ ᱧᱮᱞ ᱫᱟᱲᱮᱭᱟᱜᱼᱟ, ᱮᱥᱤ ᱣᱟᱞᱟ ᱵᱟᱥ ᱠᱟᱱᱟ᱾ ᱵᱟᱥ ᱥᱴᱮᱱᱰ ᱫᱚ ᱱᱚᱰᱮ ᱜᱮ ᱢᱮᱱᱟᱜᱼᱟ, ᱞᱮᱠᱤᱱ ᱤᱧ ᱫᱚ ᱡᱟᱥᱴ ᱟᱞᱮᱭᱟᱜ ᱫᱩᱣᱟᱹᱨ ᱥᱟᱢᱱᱮ ᱨᱮᱜᱮ ᱚᱸᱰᱮ ᱜᱤᱧ ᱫᱮᱡ ᱮᱱᱟ᱾ ᱚᱨ ᱯᱷᱤᱨ ᱡᱟᱥᱴ ᱱᱚᱝᱠᱟ ᱛᱮᱜᱮ ᱪᱟᱞᱟᱜ ᱦᱩᱭᱩᱜᱼᱟ᱾ ᱱᱚᱰᱮ ᱠᱷᱚᱱ ᱥᱴᱮᱥᱚᱱ ᱨᱳᱰ, ᱯᱷᱤᱨ ᱚᱸᱰᱮ ᱠᱷᱚᱱ ᱵᱮᱝᱠ ᱢᱳᱲ, ᱫᱷᱟᱱᱵᱟᱫᱽ ᱨᱮᱞᱣᱮ ᱥᱴᱮᱥᱚᱱ ᱥᱮᱫ ᱞᱮᱠᱟᱛᱮ ᱯᱟᱨᱚᱢ ᱦᱩᱭᱩᱜᱼᱟ᱾ ᱱᱚᱣᱟ ᱠᱟᱱ ᱜᱮᱭᱟ ᱵᱟᱥ ᱥᱴᱮᱥᱚᱱ ᱥᱴᱮᱱᱰ ᱫᱚ᱾ ᱨᱟᱸᱪᱤ, ᱴᱟᱴᱟ, ᱵᱤᱦᱟᱨ, ᱵᱟᱝᱜᱟᱞ, ᱦᱟᱨ ᱡᱟᱭᱜᱟ ᱞᱟᱹᱜᱤᱫ ᱱᱚᱰᱮ ᱫᱚ ᱵᱟᱥ ᱧᱟᱢᱚᱜ ᱜᱮᱭᱟ᱾ ᱫᱚ ᱥᱮᱴᱮᱨ ᱦᱩᱭᱱᱟ ᱵᱟᱥ ᱥᱴᱮᱱᱰ, ᱟᱨ ᱯᱷᱤᱨ ᱱᱚᱰᱮ ᱠᱷᱚᱱ ᱱᱤᱛᱚᱜ ᱫᱚ ᱪᱟᱞᱟᱜ ᱦᱩᱭᱩᱜᱼᱟ ᱢᱮᱱ ᱵᱟᱥ ᱥᱴᱮᱱᱰ᱾ ᱯᱷᱤᱨ ᱚᱸᱰᱮ ᱫᱮᱞᱟ ᱵᱚᱱ ᱪᱟᱞᱟᱜᱼᱟ ᱵᱳᱠᱟᱨᱳ ᱵᱟᱥ ᱥᱴᱮᱱᱰ ᱨᱮ᱾ ᱯᱷᱤᱨ ᱚᱸᱰᱮ ᱦᱟᱸᱜ ᱪᱮᱧᱡᱽ ᱦᱩᱭᱩᱜᱼᱟ ᱵᱟᱥ᱾ ᱵᱳᱠᱟᱨᱳ ᱵᱟᱥ ᱥᱴᱮᱱᱰ ᱱᱤᱛᱚᱜ ᱫᱚ ᱦᱮᱡ ᱦᱩᱭᱮᱱᱟ᱾ ᱯᱷᱤᱨ ᱱᱚᱰᱮ ᱠᱷᱚᱱ ᱪᱟᱞᱟᱜ ᱦᱩᱭᱩᱜ ᱠᱟᱱᱟ ᱴᱟᱴᱟ ᱛᱮ᱾ ᱟᱨ ᱱᱚᱰᱮ ᱫᱚ ᱠᱟᱯᱷᱤ ᱥᱟᱢ ᱱᱟ, ᱟᱨ ᱞᱟᱥᱴ ᱵᱟᱥ, ᱞᱟᱥᱴ ᱵᱟᱥ ᱫᱚ ᱵᱟᱝ ᱠᱟᱱᱟ, ᱞᱮᱠᱤᱱ ᱤᱵᱷᱤᱱᱤᱝ ᱨᱮᱭᱟᱜ ᱫᱚ 4 ᱵᱟᱡᱮ ᱨᱮᱭᱟᱜ ᱵᱟᱥ ᱥᱟᱵ ᱦᱩᱭᱱᱟ᱾ ᱟᱨ ᱱᱤᱛᱚᱜ ᱵᱚᱱ ᱧᱮᱞ ᱮᱫᱟ ᱱᱚᱰᱮ ᱵᱟᱥ ᱥᱴᱮᱱᱰ ᱫᱚ ᱠᱟᱯᱷᱤ ᱤᱭᱟᱹ ᱜᱮᱭᱟ, ᱵᱟᱲᱟ ᱜᱮᱭᱟ᱾ ᱟᱨ ᱱᱚᱣᱟ ᱠᱚᱨᱮ ᱦᱟᱨ ᱡᱟᱭᱜᱟ ᱨᱮᱭᱟᱜ ᱵᱟᱥ ᱜᱮ ᱢᱮᱱᱟᱜᱼᱟ, ᱠᱟᱯᱷᱤ ᱤᱭᱟᱹ ᱜᱮᱭᱟ᱾ ᱟᱨ ᱱᱚᱣᱟ ᱵᱟᱥ ᱛᱮᱜᱮ ᱪᱟᱞᱟᱜ ᱦᱩᱭᱩᱜ ᱠᱟᱱᱟ ᱛᱮᱦᱮᱧ ᱫᱚ᱾ ᱟᱨ ᱥᱟᱭᱮᱫ ᱵᱟᱨᱤᱥ ᱨᱮᱭᱟᱜ ᱢᱳᱥᱚᱢ ᱚᱱᱠᱟ ᱵᱮᱱᱟᱣ ᱟᱠᱟᱫᱟ, ᱠᱟᱯᱷᱤ ᱫᱷᱩᱞ ᱩᱲᱟᱹᱜ ᱠᱟᱱᱟ, ᱢᱳᱥᱚᱢ ᱫᱚ ᱤᱭᱟᱹᱜ ᱠᱟᱱᱟ᱾ ᱟᱨ ᱯᱩᱨᱟᱹ ᱦᱟᱨ ᱡᱟᱭᱜᱟ ᱰᱟᱥᱴ ᱯᱷᱟᱭᱞᱟᱣ ᱠᱟᱱᱟ᱾ ᱵᱚᱦᱩᱛ ᱦᱚᱲᱤᱧ ᱧᱮᱞ ᱟᱠᱟᱫ ᱠᱚᱣᱟ, ᱢᱚᱛᱞᱚᱵ ᱠᱤ ᱵᱚᱦᱩᱛ ᱦᱚᱲᱟᱜ ᱵᱞᱚᱜ ᱜᱤᱧ ᱧᱮᱞ ᱵᱟᱲᱟ ᱟᱠᱟᱫᱟ, ᱡᱮᱥᱮ ᱵᱟᱥ ᱨᱮᱭᱟᱜ ᱪᱟᱨᱡᱽ ᱠᱚ ᱥᱮ ᱴᱨᱮᱱ ᱨᱮᱭᱟᱜ ᱪᱟᱨᱡᱽ ᱠᱚ, ᱱᱚᱝᱠᱟ ᱵᱞᱚᱜᱟᱨ ᱠᱚ ᱢᱮᱱᱟᱜ ᱠᱚᱣᱟ, ᱩᱱᱠᱩ ᱫᱚ ᱵᱟᱠᱚ ᱞᱟᱹᱭ ᱵᱟᱲᱟᱭᱟ᱾ ᱞᱮᱠᱤᱱ ᱤᱧ ᱫᱚ ᱢᱚᱛᱞᱚᱵ ᱠᱤ ᱡᱚ ᱦᱮ ᱛᱚ ᱦᱟᱢ ᱵᱟᱛᱟᱭᱮᱸᱜᱮ, ᱢᱮᱨᱟ ᱡᱤᱛᱱᱟ ᱠᱷᱚᱨᱪᱟ ᱦᱩᱣᱟ, ᱢᱚᱛᱞᱚᱵ ᱠᱤ ᱟᱯ ᱞᱳᱜ ᱵᱷᱤ ᱠᱟᱦᱤᱸ ᱡᱟᱭᱮᱸᱜᱮ ᱛᱚ ᱩᱥᱤ ᱠᱮ ᱦᱤᱥᱟᱵ ᱥᱮ, ᱢᱚᱛᱞᱚᱵ ᱠᱤ ᱟᱯᱮ ᱦᱚᱸ ᱢᱚᱛᱞᱚᱵ ᱠᱤ ᱯᱚᱭᱥᱟ ᱯᱮ ᱮᱨᱮᱧᱡᱽ ᱠᱟᱛᱮ ᱯᱮ ᱪᱟᱞᱟᱣ ᱫᱟᱲᱮᱭᱟᱜᱼᱟ᱾ ᱛᱚ ᱫᱷᱟᱱᱵᱟᱫᱽ ᱠᱷᱚᱱ ᱵᱳᱠᱟᱨᱳ ᱵᱟᱥ ᱥᱴᱮᱱᱰ ᱞᱟᱹᱜᱤᱫ ᱫᱚ 150 ᱞᱟᱜᱟᱣ ᱫᱤᱧᱟ, 150 ᱞᱟᱜᱟᱣ ᱫᱤᱧᱟ᱾ ᱟᱨ ᱯᱷᱤᱨ ᱱᱚᱰᱮ ᱵᱳᱠᱟᱨᱳ ᱵᱟᱥ ᱥᱴᱮᱱᱰ ᱠᱷᱚᱱ ᱴᱟᱴᱟ ᱞᱟᱹᱜᱤᱫ ᱪᱟᱞᱟᱜ ᱞᱟᱹᱜᱤᱫ ᱤᱧ ᱫᱚ ᱞᱟᱜᱟᱣ ᱤᱧᱟ ᱢᱚᱛᱞᱚᱵ ᱠᱤ 300 ᱴᱟᱠᱟ, 300 ᱴᱟᱠᱟ᱾ ᱵᱟᱥ ᱥᱴᱮᱱᱰ ᱠᱷᱚᱱ ᱜᱟᱹᱰᱤ ᱞᱟᱜᱽᱵᱷᱟᱜᱽ ᱠᱷᱩᱞᱟᱹᱣ ᱮᱱ ᱜᱮᱭᱟ ᱴᱟᱴᱟ ᱞᱟᱹᱜᱤᱫ᱾ ᱟᱨ ᱵᱚᱱ ᱧᱮᱞ ᱫᱟᱲᱮᱭᱟᱜᱼᱟ ᱱᱚᱝᱠᱟᱛᱮ ᱵᱟᱥ ᱥᱴᱮᱥᱚᱱ ᱞᱮᱠᱟᱛᱮ ᱪᱟᱞᱟᱜ ᱠᱟᱱᱟ᱾ ᱟᱨ ᱵᱟᱨᱤᱥ ᱨᱮᱭᱟᱜ ᱢᱳᱥᱚᱢ ᱦᱚᱸ ᱢᱚᱛᱞᱚᱵ ᱠᱤ ᱵᱮᱱᱟᱣ ᱟᱠᱟᱫ ᱜᱮᱭᱟ᱾ ᱵᱟᱨᱤᱥ ᱯᱟᱛᱟ ᱱᱟᱦᱤ ᱫᱟᱜᱟᱭ ᱪᱚ ᱵᱟᱭ ᱫᱟᱜᱟ, ᱵᱟᱴ ᱧᱮᱞᱚᱜ ᱠᱟᱱ ᱜᱮᱭᱟ, ᱧᱮᱞ ᱫᱟᱲᱮᱭᱟᱜ ᱜᱮᱭᱟ ᱵᱚᱱ ᱱᱚᱣᱟ ᱨᱮ ᱠᱟᱯᱷᱤ ᱡᱟᱫᱟ ᱵᱟᱨᱤᱥ ᱨᱮᱭᱟᱜ ᱢᱳᱥᱚᱢ ᱮ ᱵᱮᱱᱟᱣ ᱟᱠᱟᱫᱟ᱾ ᱟᱨ ᱠᱟᱯᱷᱤ ᱤᱭᱟᱹ ᱜᱮ ᱧᱮᱞᱚᱜ ᱠᱟᱱᱟ, क्या बोलते हैं, अंधेरा अंधेरा ये पूरी तरह ᱧᱮᱞᱚᱜ ᱠᱟᱱᱟ᱾ ऐसे चालू है रे, अभी उतना जल्द थोड़ी होगा। ᱟᱨ ᱱᱚᱰᱮ ᱠᱷᱚᱱ ᱠᱷᱩᱞᱟᱹᱣ ᱠᱟᱱᱟ, देखिए कब तक ये ᱯᱳᱸᱣᱪᱷᱟᱣ ᱞᱮᱭᱟ᱾ ᱟᱨ ᱢᱳᱥᱚᱢ ᱦᱚᱸ ᱠᱷᱟᱨᱟᱯ ᱜᱮᱭᱟ, ᱮᱭᱥᱮ ᱴᱟᱭᱢᱤᱝ ᱫᱚᱭ ᱞᱟᱹᱭ ᱠᱟᱜ ᱜᱮᱭᱟ, ᱞᱮᱠᱤᱱ ᱵᱟᱥ ᱨᱮᱭᱟᱜ ᱠᱟᱱᱟ, ᱚᱱᱟ ᱫᱚ ᱴᱟᱭᱢᱤᱝ ᱠᱮ ᱚᱱᱩᱥᱟᱨ ᱫᱚ ᱵᱟᱭ ᱯᱳᱸᱣᱪᱷᱟᱣ ᱫᱟᱲᱮᱭᱟᱜᱼᱟ᱾ ᱢᱳᱥᱚᱢ ᱦᱚᱸ ᱠᱷᱟᱨᱟᱯ ᱜᱮᱭᱟ᱾ ᱠᱟᱯᱷᱤ ᱡᱟᱫᱟ ᱵᱟᱨᱤᱥ ᱦᱩᱭᱱᱟ ᱟᱨ ᱵᱚᱱ ᱧᱮᱞ ᱫᱟᱲᱮᱭᱟᱜᱼᱟ ᱱᱚᱣᱟ ᱟᱲᱮ, ᱮᱠᱫᱚᱢ ᱢᱚᱛᱞᱚᱵ ᱠᱤ ᱨᱟᱛ ᱨᱮ ᱵᱟᱨᱤᱥ ᱦᱳᱱᱮ ᱠᱮ ᱠᱟᱨᱚᱱ ᱟᱞᱮᱭᱟᱜ ᱵᱟᱥ ᱦᱚᱸ ᱫᱷᱤᱨᱮ ᱫᱷᱤᱨᱮ ᱜᱮ ᱪᱟᱞᱟᱜ ᱦᱩᱭᱩᱜ ᱠᱟᱱᱟ᱾ ᱟᱨ ᱢᱚᱛᱞᱚᱵ ᱠᱤ ᱠᱟᱯᱷᱤ ᱡᱟᱫᱟ ᱯᱟᱛᱷᱟᱨ ᱟᱨ ᱵᱟᱨᱤᱥ ᱦᱩᱭᱱᱟ᱾ बस रे काफ़ी ज़्यादा ठंडा लगा कान तहैं, तो कुछ नहीं था, हम थोड़ा भींग के बाहर निकले थे, तो हम भींग गए थे। तो हम अभी गमछा से खुद को ओढ़ लिए। अब हम लोग टाटा पहुंचने वाले हैं। अब हम लोग, ᱢᱚᱛᱞᱚᱵ ᱠᱤ ᱟᱞᱮ ᱫᱚ ᱴᱟᱴᱟ ᱞᱮ ᱯᱳᱸᱣᱪᱷᱟᱣ ᱮᱱᱟ ᱱᱤᱛᱚᱜ ᱫᱚ᱾ ᱟᱨ ᱠᱟᱯᱷᱤ ᱡᱟᱢ, ᱥᱟᱢ ᱨᱮᱭᱟᱜ ᱥᱚᱢᱚᱭ ᱫᱚ ᱠᱟᱯᱷᱤ ᱡᱟᱢ ᱛᱟᱦᱮᱱ ᱠᱟᱱᱟ, ᱚᱯᱷᱤᱥ ᱥᱮ ᱟᱱᱮ ᱣᱟᱞᱮ, ᱯᱷᱤᱨ ᱟᱯᱱᱟ ᱟᱯᱱᱟ ᱠᱟᱢ ᱥᱮ ᱟᱱᱮ ᱣᱟᱞᱮ, ᱩᱱᱠᱩ ᱡᱚᱛᱚ ᱠᱚ ᱦᱤᱡᱩᱜ ᱠᱟᱱ ᱛᱟᱦᱮᱸᱫ᱾ ᱟᱨ ᱠᱟᱯᱷᱤ ᱡᱟᱫᱟ ᱵᱟᱥ ᱟᱞᱮᱭᱟᱜ ᱡᱟᱢ ᱜᱮ ᱛᱟᱦᱮᱸ ᱠᱟᱱᱟ᱾ ᱟᱫᱚ ᱚᱱᱟᱛᱮ ᱟᱞᱮ ᱫᱚ ᱚᱸᱰᱮ ᱡᱟᱢ ᱞᱮ ᱯᱷᱟᱥᱟᱣ᱾ ᱱᱤᱛ ᱫᱚ ᱴᱟᱴᱟ ᱯᱳᱸᱣᱪᱷᱟᱣ ᱦᱩᱭᱱᱟ ᱟᱨ ᱯᱷᱤᱨ ᱱᱤᱛᱚᱜ ᱫᱚ ᱦᱳᱴᱮᱞ ᱨᱮ ᱢᱮᱱᱟᱜ ᱞᱮᱭᱟ᱾ ᱟᱨ ᱱᱚᱰᱮ ᱫᱚ ᱦᱮᱡ ᱦᱩᱭ ᱠᱟᱱᱟ, ᱥᱟᱱᱛᱟᱞᱤ ᱟᱣᱟᱨᱰ ᱥᱳ ᱢᱮᱱᱟᱜᱼᱟ, ᱟᱫᱚ ᱚᱱᱟ ᱞᱟᱹᱜᱤᱫ, ᱢᱚᱛᱞᱚᱵ ᱠᱤ ᱚᱱᱟ ᱞᱟᱹᱜᱤᱫ ᱦᱮᱡ ᱦᱩᱭᱱᱟ᱾ ᱟᱨ ᱢᱚᱛᱞᱚᱵ ᱠᱤ ᱮᱡ ᱮ ᱴᱤᱢ ᱢᱮᱢᱵᱟᱨ, ᱟᱫᱚ ᱠᱟᱯᱷᱤ ᱡᱟᱫᱟ ᱠᱟᱢ ᱢᱮᱱᱟᱜᱼᱟ᱾ ᱟᱫᱚ ᱚᱱᱟ ᱠᱚ ᱠᱟᱢ ᱛᱮᱦᱮᱧ ᱫᱚ, ᱢᱚᱛᱞᱚᱵ ᱡᱚ ᱞᱟᱥᱴ ᱠᱟᱢ ᱢᱮᱱᱟᱜᱼᱟ, ᱚᱱᱟ ᱦᱩᱭᱩᱜᱼᱟ᱾ ᱯᱷᱤᱨ ᱜᱟᱯᱟ ᱫᱚ ᱢᱮᱱᱟᱜᱼᱟ ᱯᱨᱳᱜᱨᱟᱢ᱾ ᱟᱫᱚ ᱚᱱᱟ ᱤᱭᱟᱹᱛᱮ ᱢᱚᱛᱞᱚᱵ ᱠᱤ ᱛᱮᱦᱮᱧ ᱫᱚ ᱟᱫᱷᱟ ᱨᱮᱥᱴ ᱦᱩᱭᱩᱜᱼᱟ ᱟᱨ ᱢᱚᱛᱞᱚᱵ ᱠᱤ ᱠᱟᱢ ᱦᱚᱸ ᱦᱩᱭᱩᱜᱼᱟ᱾ ᱚᱱᱟᱛᱮ ᱢᱚᱛᱞᱚᱵ ᱠᱤ ᱛᱮᱦᱮᱧ ᱫᱚ ᱰᱤᱱᱟᱨ ᱵᱟᱲᱟ ᱠᱟᱛᱮ ᱠᱟᱢ ᱦᱚᱸ ᱦᱩᱭᱩᱜᱼᱟ᱾ ᱯᱷᱤᱨ ᱜᱟᱯᱟ ᱵᱮᱨᱮᱫ ᱠᱟᱛᱮ, ᱢᱚᱛᱞᱚᱵ ᱠᱤ ᱜᱟᱯᱟ ᱡᱚ ᱟᱣᱟᱨᱰ ᱱᱟᱭᱤᱴ ᱢᱮᱱᱟᱜᱼᱟ, ᱚᱱᱟ ᱦᱚᱸ ᱛᱮᱭᱟᱨᱤ ᱦᱩᱭᱩᱜᱼᱟ᱾ ᱦᱮᱸ ᱢᱟ ᱴᱷᱤᱠ ᱜᱮ, ᱵᱟᱭ᱾ ᱜᱟᱯᱟ ᱯᱨᱳᱜᱨᱟᱢ ᱵᱚᱱ ᱧᱟᱯᱟᱢᱟ᱾ ᱴᱷᱤᱠ ᱜᱮᱭᱟ, ᱵᱟᱭ᱾